ᱛᱤᱱᱟᱹᱜ ᱦᱟᱺᱰᱤ ᱧᱩ ᱠᱮᱫ ᱚᱱᱟ ᱠᱚ ᱵᱟᱹᱧ ᱞᱟᱹᱭ ᱫᱟᱲᱮᱭᱟᱜᱼᱟ᱾ ᱟᱫᱚ ᱩᱱᱤ ᱯᱟᱸᱡᱟᱭ ᱯᱮ, ᱦᱟᱺᱰᱤ ᱧᱩ ᱛᱮ ᱧᱟᱢ ᱠᱟᱜ ᱫᱚ᱾ ᱟᱨ ᱱᱚᱣᱟ ᱫᱚ ᱦᱩᱭᱩᱜ ᱠᱟᱱᱟ ᱵᱟᱵᱟ ᱛᱤᱞᱠᱟᱹ ᱢᱟᱹᱡᱷᱤ ᱢᱮᱢᱳᱨᱤᱭᱟᱞ ᱠᱞᱟᱵᱽ ᱛᱟᱨᱟᱯᱩᱨ ᱥᱮᱫ ᱠᱷᱚᱱ, ᱛᱟᱨᱟᱯᱩᱨ ᱢᱚᱦᱮᱥᱯᱩᱨ ᱯᱟᱠᱩᱲ ᱵᱚᱨᱫᱷᱚᱢᱟᱱ ᱥᱮᱫ ᱠᱷᱚᱱ᱾ ᱟᱫᱚ ᱱᱚᱣᱟ ᱨᱮᱭᱟᱜ ᱫᱤᱱ ᱛᱟᱹᱨᱤᱠᱷ ᱫᱚ ᱦᱩᱭᱩᱜ ᱠᱟᱱᱟ 29, 30, 31 ᱰᱤᱥᱮᱢᱵᱚᱨ 2023᱾ ᱱᱚᱣᱟ ᱨᱮᱭᱟᱜ ᱫᱤᱱ ᱛᱟᱹᱨᱤᱠᱷ ᱫᱚ ᱦᱩᱭᱩᱜ ᱠᱟᱱᱟ 29, 30, 31 ᱰᱤᱥᱮᱢᱵᱚᱨ 2023᱾ ᱟᱨ ᱱᱚᱣᱟ ᱨᱮᱫᱚ ᱠᱚᱲᱟ ᱟᱨ ᱠᱩᱲᱤ ᱵᱟᱱᱟ ᱦᱚᱲᱟᱜ ᱯᱷᱩᱴᱵᱚᱞ ᱜᱟᱛᱮ ᱦᱮᱯᱨᱟᱣ ᱢᱮᱱᱟᱜᱼᱟ᱾ ᱟᱨ ᱠᱚᱲᱟᱣᱟᱜ ᱴᱤᱢ ᱫᱚ ᱢᱮᱱᱟᱜᱼᱟ ᱥᱮᱞᱮᱠᱴᱤ, ᱠᱚᱲᱟᱣᱟᱜ ᱴᱤᱢ ᱫᱚ ᱥᱮᱞᱮᱠᱴᱤ ᱠᱟᱱᱟ᱾ ᱟᱨ ᱱᱚᱣᱟ ᱨᱮ ᱮᱱᱴᱨᱤ ᱯᱷᱤ ᱠᱚ ᱫᱚᱦᱚ ᱠᱟᱫᱟ 3050 ᱴᱟᱠᱟ ᱠᱚᱲᱟᱣᱟᱜ ᱨᱮ᱾ ᱟᱨ ᱱᱚᱣᱟ ᱨᱮᱭᱟᱜ ᱥᱮᱠᱮᱱᱰ ᱯᱨᱟᱭᱤᱡᱽ ᱫᱚ ᱢᱮᱱᱟᱜᱼᱟ 40,000 ᱴᱟᱠᱟ ᱟᱨ ᱥᱮᱠᱮᱱᱰ ᱯᱨᱟᱭᱤᱡᱽ ᱫᱚ ᱢᱮᱱᱟᱜᱼᱟ 30,000 ᱴᱟᱠᱟ᱾ ᱯᱟᱹᱠᱩᱲ ᱡᱷᱟᱲᱠᱷᱚᱸᱰ ᱚᱸᱰᱮᱱ ᱠᱚ ᱠᱚᱢᱤᱴᱤ ᱥᱚᱸᱜᱮ ᱯᱮ ᱧᱟᱯᱟᱢ ᱫᱟᱲᱮᱭᱟᱜᱼᱟ᱾ ᱚᱫᱷᱭᱟᱠᱥ ᱚᱸᱰᱮᱱᱤᱡ ᱥᱚᱱᱛᱳᱥ ᱥᱚᱨᱮᱱ, ᱥᱚᱪᱤᱵᱽ ᱥᱩᱨᱮᱥ ᱢᱤᱥᱨᱟ, ᱩᱯᱟᱫᱷᱭᱟᱠᱥ ᱵᱤᱠᱟᱥ ᱢᱤᱥᱨᱟ᱾ ᱟᱨ ᱩᱱᱠᱩ ᱥᱚᱸᱜᱮ ᱯᱮ ᱧᱟᱯᱟᱢ ᱫᱟᱲᱮᱭᱟᱜᱼᱟ ᱟᱨ ᱟᱯᱮ ᱚᱸᱰᱮ ᱜᱟᱛᱮ ᱨᱮ, ᱚᱸᱰᱮᱱᱟᱜ ᱴᱩᱨᱱᱟᱢᱮᱱᱴ ᱨᱮ ᱟᱯᱮ ᱥᱮᱞᱮᱫᱚᱜ ᱨᱮᱱᱟᱜ ᱯᱮ ᱠᱩᱨᱩᱢᱩᱴᱩ ᱫᱟᱲᱮᱭᱟᱜᱼᱟ᱾ ᱢᱟ ᱫᱚ ᱱᱩᱠᱩ ᱱᱚᱣᱟ ᱥᱩᱪᱚᱱᱟ ᱤᱧ ᱞᱟᱹᱭ ᱟᱸᱡᱚᱢᱟᱫ ᱯᱮᱭᱟ᱾ ᱢᱟ ᱫᱚ ᱠᱷᱮᱞ ᱵᱚᱭᱦᱟ ᱠᱚ ᱫᱤᱥᱟᱹ ᱫᱚᱦᱚ ᱠᱟᱜ ᱯᱮ, ᱱᱚᱣᱟ ᱨᱮᱭᱟᱜ ᱫᱤᱱ ᱛᱟᱹᱨᱤᱠᱷ ᱫᱚ ᱠᱟᱱᱟ 29, 30, 31 ᱰᱤᱥᱮᱢᱵᱚᱨ 2024᱾ ᱟᱨ ᱱᱚᱰᱮ ᱫᱚ ᱠᱩᱲᱤ ᱟᱨ ᱠᱚᱲᱟᱣᱟᱜ ᱢᱮᱱᱟᱜᱼᱟ᱾ ᱠᱚᱲᱟᱣᱟᱜ ᱫᱚ ᱥᱮᱞᱮᱠᱴ ᱴᱤᱢ ᱠᱟᱱᱟ ᱟᱨ ᱱᱚᱣᱟ ᱨᱮᱭᱟᱜ ᱮᱱᱴᱨᱤ ᱫᱚ 3050 ᱴᱟᱠᱟ ᱠᱚ ᱦᱟᱛᱟᱣ ᱮᱫᱟ᱾ ᱟᱨ ᱯᱟᱹᱦᱤᱞ ᱯᱨᱟᱭᱤᱡᱽ ᱫᱚ ᱠᱟᱱᱟ 40,000 ᱟᱨ ᱫᱚᱥᱟᱨ ᱯᱨᱟᱭᱤᱡᱽ ᱫᱚ ᱠᱟᱱᱟ 30,000 ᱟᱨ ᱥᱮᱢᱤ ᱯᱷᱟᱭᱱᱟᱞ ᱨᱮ 6-6 ᱦᱟᱡᱟᱨ ᱠᱟᱛᱮ᱾ ᱟᱨ ᱠᱩᱲᱤᱭᱟᱜ ᱫᱚ ᱢᱮᱱᱟᱜᱼᱟ ᱯᱩᱸᱰ ᱴᱤᱢ, ᱟᱨ ᱱᱚᱣᱟ ᱨᱮᱭᱟᱜ ᱮᱱᱴᱨᱤ ᱫᱚ ᱢᱮᱱᱟᱜᱼᱟ 350 ᱴᱟᱠᱟ, ᱯᱟᱹᱦᱤᱞ ᱯᱨᱟᱭᱤᱡᱽ 7000 ᱟᱨ ᱥᱮᱠᱮᱱᱰ ᱯᱨᱟᱭᱤᱡᱽ ᱫᱚ ᱠᱟᱱᱟ 6000, ᱟᱨ ᱥᱤᱢᱤ ᱯᱷᱟᱭᱱᱟᱞ ᱨᱮ 1000 ᱠᱟᱛᱮ᱾ ᱱᱚᱣᱟ ᱫᱚ ᱯᱷᱩᱴᱵᱚᱞ ᱜᱟᱛᱮᱜ ᱦᱮᱯᱨᱟᱣ ᱠᱟᱱᱟ᱾ ᱢᱟ ᱛᱚ ᱠᱷᱤᱞᱟᱲᱤ ᱵᱚᱭᱦᱟ ᱠᱚ ᱡᱩᱫᱤ ᱢᱚᱱᱮ ᱢᱮᱱᱟᱜ ᱠᱷᱟᱱ ᱵᱟᱵᱟ ᱛᱤᱞᱠᱟᱹ ᱢᱟᱹᱡᱷᱤ ᱢᱮᱢᱳᱨᱤᱭᱟᱞ ᱠᱞᱟᱵᱽ ᱛᱟᱨᱟᱯᱷ ᱵᱤᱨᱳᱫᱷ ᱠᱚᱲᱟ ᱥᱚᱸᱜᱮ ᱟᱯᱮ ᱯᱮ ᱧᱟᱯᱟᱢ ᱫᱟᱲᱮᱭᱟᱜᱼᱟ᱾ ᱟᱭᱢᱟ ᱥᱟᱨᱦᱟᱣ᱾